ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱟᱯᱮ ᱠᱚ ᱥᱟᱢᱟᱝ ᱨᱮᱧ ᱦᱮᱡ ᱥᱮᱴᱮᱨ ᱮᱱᱟ ᱤᱧ ᱥᱟᱨᱱᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ, ᱡᱷᱟᱲᱠᱷᱚᱸᱰ ᱨᱮᱱ ᱯᱳᱭᱞᱳ ᱥᱟᱱᱛᱟᱲ ᱨᱟᱡᱽᱡᱚᱯᱟᱞ ᱢᱟᱱᱚᱛᱤᱭᱟᱹ ᱫᱨᱚᱯᱚᱫᱤ ᱢᱩᱨᱢᱩ ᱫᱚ ᱯᱟᱨᱚᱢᱮᱱ 12 ᱢᱟᱹᱦᱤᱛ ᱢᱮᱱᱫᱚ ᱚᱛᱮ ᱢᱟᱦᱟ ᱦᱤᱞᱳᱜ ᱟᱹᱰᱤ ᱵᱷᱟᱹᱨᱤ ᱵᱷᱚᱨᱚᱢ ᱥᱟᱞᱟᱜ ᱠᱚ ᱵᱤᱫᱟᱹᱭ ᱠᱟᱫᱮᱭᱟ᱾ ᱩᱱᱤ ᱫᱚ ᱡᱷᱟᱲᱠᱷᱚᱸᱰ ᱨᱮᱱ ᱨᱟᱡᱽᱡᱚᱯᱟᱞ ᱞᱮᱠᱟᱛᱮ 6 ᱥᱮᱨᱢᱟᱭ ᱠᱟᱹᱢᱤ ᱯᱩᱨᱟᱹᱣ ᱠᱮᱫᱟ᱾ ᱩᱱᱤ ᱵᱤᱫᱟᱹᱭ ᱮᱢ ᱚᱠᱛᱮ ᱮᱭᱟᱨᱯᱳᱨᱴ ᱨᱮ ᱥᱮᱴᱮᱨ ᱠᱤᱱ ᱛᱟᱦᱮᱸ ᱠᱟᱱᱟ ᱡᱷᱟᱲᱠᱷᱚᱸᱰ ᱨᱮᱱ ᱢᱩᱠᱷᱭᱚᱢᱚᱱᱛᱨᱤ ᱦᱮᱢᱚᱱᱛ ᱥᱚᱨᱮᱱ ᱟᱨ ᱟᱡ ᱨᱮᱱ ᱚᱲᱟᱜ ᱮᱨᱟ᱾ ᱥᱟᱱᱛᱟᱲᱟᱜ ᱟᱹᱨᱤᱪᱟᱹᱞᱤ ᱞᱮᱠᱟᱛᱮ ᱢᱩᱠᱷᱭᱚᱢᱚᱱᱛᱨᱤ ᱦᱮᱢᱚᱱᱛ ᱥᱚᱨᱮᱱ ᱚᱲᱟᱜ ᱮᱨᱟ ᱢᱟᱱᱚᱛᱤᱭᱟᱹ ᱜᱚᱵᱷᱚᱨᱱᱚᱨ ᱫᱨᱚᱯᱚᱫᱤ ᱢᱩᱨᱢᱩᱭ ᱜᱚᱰ ᱡᱚᱦᱟᱨ ᱟᱫᱮᱭᱟ᱾ ᱵᱤᱫᱟᱹᱭ ᱚᱠᱛᱮ ᱫᱨᱚᱯᱚᱫᱤ ᱢᱩᱨᱢᱩᱭ ᱢᱮᱱ ᱠᱮᱫᱟ, "ᱤᱧ ᱫᱚ ᱳᱰᱤᱥᱟᱧ ᱪᱟᱞᱟᱜ ᱠᱟᱱᱟ, ᱡᱷᱟᱲᱠᱷᱚᱸᱰ ᱦᱚᱸ ᱤᱧᱟᱹᱜ ᱫᱚᱥᱟᱨ ᱚᱲᱟᱜ ᱠᱟᱱᱟ᱾" ᱵᱤᱫᱟᱹᱭ ᱮᱢ ᱚᱠᱛᱮ ᱚᱸᱰᱮ ᱥᱮᱴᱮᱨ ᱠᱚ ᱛᱟᱦᱮᱸ ᱠᱟᱱᱟ ᱡᱷᱟᱲᱠᱷᱚᱸᱰ ᱨᱮᱱ ᱢᱩᱠᱷᱤᱭᱟᱹ ᱥᱩᱛᱨᱮᱛ ᱥᱩᱠᱫᱮᱵ ᱥᱤᱝᱦᱚ, ᱰᱤᱡᱤᱯᱤ ᱱᱤᱨᱚᱡᱽ ᱥᱤᱱᱦᱟ, ᱵᱚᱱᱫᱚᱱᱟ ᱵᱟᱫᱚᱞ ᱥᱟᱶᱛᱮ ᱟᱨᱦᱚᱸ ᱡᱷᱟᱲᱠᱷᱚᱸᱰ ᱥᱚᱨᱠᱟᱨ ᱨᱮᱱ ᱢᱤᱫ ᱜᱟᱫᱮᱞ ᱚᱯᱷᱤᱥᱟᱨ ᱠᱚ᱾ ᱮᱭᱟᱨᱯᱳᱨᱴ ᱨᱮ ᱢᱟᱱᱚᱛᱤᱭᱟᱹ ᱫᱨᱚᱯᱚᱫᱤ ᱢᱩᱨᱢᱩ ᱵᱟᱦᱟ ᱛᱷᱩᱯᱱᱟᱜ ᱪᱟᱞ ᱛᱟᱞᱟᱛᱮ ᱥᱟᱹᱜᱩᱱ ᱥᱤᱥ ᱠᱚ ᱪᱟᱞ ᱟᱫᱮᱭᱟ᱾ ᱱᱚᱛᱮ ᱡᱷᱟᱲᱠᱷᱚᱸᱰ ᱨᱮᱱ ᱱᱟᱣᱟ ᱨᱟᱡᱽᱡᱚᱯᱟᱞ ᱞᱮᱠᱟᱛᱮ ᱨᱚᱢᱮᱥ ᱵᱮᱥ ᱡᱷᱟᱲᱠᱷᱚᱸᱰ ᱮ ᱥᱮᱴᱮᱨ ᱟᱠᱟᱱᱟ᱾ 14 ᱡᱩᱞᱟᱭ ᱢᱮᱱᱫᱚ ᱛᱮᱦᱮᱧ ᱢᱟᱱᱚᱛᱟᱱ ᱵᱮᱥ ᱫᱚ ᱡᱷᱟᱲᱠᱷᱚᱸᱰ ᱨᱮᱱ ᱱᱟᱣᱟ ᱨᱟᱡᱽᱡᱚᱯᱟᱞ ᱞᱮᱠᱟᱛᱮ ᱠᱤᱨᱤᱭᱟᱹᱭ ᱟᱛᱟᱝᱟ᱾ ᱢᱤᱫᱴᱟᱝ ᱯᱚᱱᱚᱛ ᱨᱮ ᱢᱤᱫ ᱛᱮ ᱢᱤᱫ ᱡᱟᱹᱛᱤ ᱨᱮᱱ ᱢᱩᱠᱷᱭᱚᱢᱚᱱᱛᱨᱤ ᱟᱨ ᱨᱟᱡᱽᱡᱚᱯᱟᱞ ᱛᱤ ᱛᱤ ᱥᱟᱯᱟᱵ ᱠᱟᱛᱮ ᱠᱤᱱ ᱠᱟᱹᱢᱤ ᱟᱠᱟᱫᱟ᱾ ᱱᱚᱣᱟ ᱫᱚ ᱱᱟᱜᱟᱢ ᱥᱟᱠᱟᱢ ᱨᱮ ᱥᱚᱱᱟ ᱟᱠᱷᱚᱨ ᱛᱮ ᱠᱷᱚᱫᱟ ᱛᱟᱦᱮᱱᱟ᱾ चलिए, सीएम साहब के साथ अच्छा लगा। मैडम के साथ। मुझे आना पड़ेगा ना बार बार। उनका प्यार मुझे यहाँ खींचेगा, है ना? Thank you. ये मेरा दूसरा घर है। आप मुझे बहुत परेशान किया बीच बीच में। ᱟᱨ ᱢᱤᱫᱴᱟᱝ ᱜᱟᱹᱰᱤ ᱵᱤᱱ ᱵᱷᱮᱡᱟᱭᱟ᱾ ᱦᱮᱸ, ᱟᱨ ᱢᱤᱫᱴᱟᱝ ᱞᱮ ᱛᱟᱦᱮᱸ ᱫᱚᱦᱚ ᱞᱮᱫᱟ ᱠᱤ, ᱟᱨᱦᱚᱸ ᱠᱚ ᱢᱮᱱᱟᱜ ᱠᱚ ᱠᱷᱟᱡ ᱥᱚᱸᱜᱮ ᱛᱮᱠᱚ ᱥᱮᱱ ᱠᱚᱜ ᱠᱮᱭᱟ᱾ ᱜᱟᱹᱰᱤ ᱛᱮ ᱵᱚᱠᱟ᱾ ᱪᱚᱞᱚ, ᱮᱠ, ᱫᱳ, ᱛᱤᱱ᱾ ᱮᱠ, ᱫᱳ, ᱛᱤᱱ᱾ ᱮᱠ, ᱫᱳ, ᱛᱤᱱ᱾ ᱡᱷᱟᱲᱠᱷᱚᱸᱰ ᱫᱤᱥᱚᱢ ᱢᱟᱱᱮ ᱟᱯᱱᱟᱨᱟᱜ ᱫᱤᱥᱚᱢ, ᱟᱹᱫᱤᱵᱟᱹᱥᱤ ᱦᱚᱲ ᱦᱚᱯᱚᱱ ᱠᱚᱣᱟᱜ ᱫᱤᱥᱚᱢ᱾ ᱟᱯᱱᱟᱨ ᱫᱤᱥᱚᱢ ᱨᱮ ᱟᱵᱚ ᱟᱯᱱᱟᱨ ᱜᱮ ᱨᱟᱡᱚᱜ ᱨᱮᱭᱟᱜ ᱠᱟᱛᱷᱟ᱾ ᱦᱚᱲ ᱦᱚᱯᱚᱱᱟᱜ ᱟᱭᱢᱟ ᱞᱮᱠᱟᱱ ᱠᱩᱠᱢᱩ ᱢᱮᱱᱟᱜᱼᱟ ᱡᱷᱟᱲᱠᱷᱚᱸᱰ ᱫᱤᱥᱚᱢ ᱞᱟᱹᱭᱛᱮ᱾ ᱢᱮᱱᱠᱷᱟᱱ ᱚᱱᱟ ᱠᱩᱠᱢᱩ ᱛᱤᱱᱟᱹᱜ ᱜᱟᱱ ᱥᱟᱹᱨᱤᱜᱼᱟ ᱥᱮ ᱥᱟᱹᱨᱤ ᱟᱠᱟᱱᱟ, ᱚᱱᱟ ᱫᱚ ᱦᱟᱯᱮᱱ ᱜᱮᱭ ᱞᱟᱹᱭᱟ᱾ ᱛᱚᱵᱮ ᱡᱷᱟᱲᱠᱷᱚᱸᱰ ᱫᱤᱥᱚᱢ ᱨᱮᱱ ᱦᱚᱲ ᱦᱚᱯᱚᱱ ᱠᱚ ᱛᱤᱱᱟᱹᱜ ᱜᱟᱱ ᱱᱟᱯᱟᱭ ᱨᱮ ᱢᱮᱱᱟᱜ ᱠᱚᱣᱟ ᱥᱮ ᱥᱩᱞᱩᱠ ᱨᱮ ᱢᱮᱱᱟᱜ ᱠᱚᱣᱟ, ᱚᱱᱟ ᱨᱮᱭᱟᱜ ᱜᱮ ᱢᱤᱫ ᱡᱷᱟᱞᱟᱠ ᱵᱚᱱ ᱧᱮᱞ ᱞᱮᱜᱮ᱾ ᱡᱷᱟᱲᱠᱷᱚᱸᱰ ᱯᱚᱱᱚᱛ ᱜᱳᱰᱰᱟ ᱡᱮᱞᱟ ᱨᱮᱭᱟᱜ ᱵᱳᱣᱟᱨᱤᱡᱳᱲ ᱵᱞᱚᱠ ᱨᱮ ᱢᱮᱱᱟᱜ ᱦᱚᱨᱨᱟᱠᱷᱟ ᱟᱛᱳ ᱨᱮᱱ ᱪᱟᱹᱥᱤ ᱠᱟᱹᱢᱤᱭᱟᱹ ᱠᱚ ᱟᱯᱱᱟᱨᱟᱜ ᱫᱟᱲᱮ ᱛᱮ ᱜᱟᱰᱟ ᱨᱮ ᱠᱷᱤᱡᱩᱨ ᱫᱟᱨᱮ ᱢᱟᱜ ᱠᱟᱛᱮ ᱯᱳᱞ ᱠᱚ ᱵᱮᱱᱟᱣ ᱠᱮᱫᱟ᱾ ᱥᱚᱨᱠᱟᱨᱟᱜ ᱠᱟᱹᱢᱤ ᱦᱚᱨᱟ ᱟᱛᱳ ᱚᱲᱟᱜ ᱨᱮ ᱪᱮᱫ ᱡᱷᱟᱞᱟᱠ ᱜᱮ ᱵᱟᱹᱱᱩᱜᱼᱟ᱾ ᱚᱱᱟᱛᱮ ᱟᱛᱳ ᱦᱚᱲ ᱟᱹᱰᱤ ᱠᱚᱥᱴᱚ ᱥᱟᱞᱟᱜ ᱫᱤᱱ ᱠᱚ ᱠᱷᱮᱢᱟᱣ ᱮᱫᱟ᱾ ᱚᱱᱟ ᱟᱛᱳ ᱨᱮᱱ ᱦᱚᱲ ᱢᱤᱫ ᱡᱩᱜᱩᱫ ᱛᱮ ᱵᱳᱨᱤᱭᱟ ᱵᱤᱫᱷᱟᱱ ᱥᱚᱵᱷᱟ ᱨᱮᱱ ᱵᱤᱫᱷᱟᱭᱚᱠ ᱞᱚᱵᱤᱱ ᱦᱮᱢᱵᱨᱚᱢ ᱟᱨ ᱛᱟᱡᱽᱢᱚᱦᱚᱞ ᱞᱳᱠᱥᱚᱵᱷᱟ ᱨᱮᱱ ᱥᱟᱝᱥᱚᱫ ᱵᱤᱡᱚᱭ ᱦᱟᱸᱥᱫᱟ ᱴᱷᱮᱱ ᱜᱟᱰᱟ ᱥᱚᱰᱚᱜ ᱨᱮ ᱯᱳᱞ ᱵᱮᱱᱟᱣ ᱞᱟᱹᱜᱤᱫ ᱠᱚ ᱟᱨᱚᱡᱽ ᱠᱮᱫᱟ᱾ ᱦᱮᱸ ᱵᱟ, ᱟᱢᱟᱜ ᱫᱚ ᱪᱮᱫ ᱧᱩᱛᱩᱢ ᱛᱟᱢ? ᱛᱟᱨᱟ ᱴᱩᱰᱩ᱾ ᱚᱠᱟ ᱟᱛᱳ ᱨᱮᱱ ᱠᱟᱱᱟᱢ? ᱨᱮᱠᱷᱟ᱾ ᱨᱮᱠᱷᱟ᱾ ᱪᱮᱫ ᱱᱚᱜᱼᱚᱭ ᱧᱮᱞᱮᱫ ᱯᱮ, ᱟᱯᱮ ᱛᱮ ᱠᱷᱩᱫ ᱯᱮ ᱵᱮᱱᱟᱣᱮᱫ ᱠᱟᱱ ᱱᱚᱣᱟ, ᱪᱮᱫ ᱠᱚ ᱢᱮᱛᱟᱜᱼᱟ, ᱠᱷᱤᱡᱩᱨ ᱢᱟᱜ ᱠᱟᱛᱮ ᱱᱚᱣᱟ ᱯᱳᱞ ᱯᱮ ᱵᱮᱱᱟᱣᱮᱫ ᱠᱟᱱ? ᱱᱚᱣᱟ ᱫᱚ ᱮᱱᱛᱮ ᱱᱚᱝᱠᱟᱭᱮᱱᱟᱞᱮ, ᱡᱚᱠᱤ ᱦᱟᱹᱨᱠᱷᱟ ᱨᱮᱱ ᱦᱚᱲ ᱱᱚᱰᱮ ᱜᱟᱰᱟ ᱯᱟᱨᱚᱢᱚᱜ ᱦᱩᱭᱩᱜ ᱠᱟᱱ ᱛᱟᱞᱮᱭᱟ᱾ ᱟᱨ ᱱᱩᱱᱟᱹᱜ ᱫᱩᱠ ᱨᱮ ᱢᱮᱱᱟᱜ ᱞᱮᱭᱟ ᱱᱚᱣᱟ ᱫᱟᱜ ᱡᱟᱹᱯᱩᱫ ᱫᱤᱱ ᱨᱮ᱾ ᱟᱫᱚ ᱪᱤᱠᱟᱹᱭᱟᱢ, ᱥᱚᱨᱠᱟᱨ ᱴᱷᱮᱱ ᱞᱮ ᱟᱥᱚᱜ ᱠᱟᱱᱟ, ᱫᱚ ᱥᱚᱨᱠᱟᱨ ᱢᱟ ᱮᱱᱛᱮ ᱵᱟᱭ ᱢᱮᱫ ᱞᱩᱛᱩᱨᱮᱫ ᱠᱟᱱ ᱠᱷᱟᱡ ᱫᱚ ᱩᱯᱟᱹᱭ ᱪᱮᱫ ᱢᱮᱱᱟᱜᱼᱟ? ᱟᱨ ᱡᱚᱠᱤ ᱠᱷᱮᱛᱤ ᱵᱟᱹᱲᱤ ᱱᱚᱛᱮ ᱨᱮ ᱦᱩᱭᱩᱜ ᱠᱟᱱ ᱛᱟᱞᱮᱭᱟ, ᱜᱟᱰᱟ ᱱᱟᱣᱟ ᱥᱟᱞᱮ ᱦᱤᱡᱩᱜ ᱥᱮᱱᱚᱜ ᱟᱹᱰᱤ ᱟᱸᱴ ᱞᱮ ᱫᱤᱠᱠᱟᱹᱛᱚᱜ ᱠᱟᱱᱟ᱾ ᱵᱟᱝ ᱛᱟᱵᱚᱜ ᱠᱟᱱ ᱛᱟᱯᱮᱭᱟ, ᱦᱚᱨ ᱦᱚᱸ ᱵᱟᱯᱮ ᱛᱟᱵ ᱫᱟᱲᱮᱭᱟᱜ ᱠᱟᱱᱟ᱾ ᱦᱚᱨ ᱵᱟᱞᱮ ᱛᱟᱵ ᱫᱟᱲᱮᱭᱟᱜ ᱠᱟᱱᱟ, ᱫᱟᱜ ᱫᱟᱠᱟ ᱥᱤᱭᱟᱹᱜ ᱫᱤᱱ ᱪᱤᱠᱟ ᱯᱟᱨᱚᱢ ᱞᱮ, ᱢᱟᱫ ᱡᱟᱞ ᱞᱮ ᱪᱤᱠᱟ ᱯᱟᱨᱚᱢ ᱠᱚᱣᱟ? ᱟᱪᱪᱷᱟ, ᱟᱪᱪᱷᱟ᱾ ᱱᱚᱣᱟ ᱥᱟ ᱠᱷᱚᱱ ᱦᱟᱱᱟ ᱥᱟ ᱜᱟᱹᱪᱷᱤ ᱠᱚ, ᱦᱩᱲᱩ ᱠᱚ ᱵᱤᱞᱤᱜ ᱫᱤᱱ ᱪᱤᱠᱟ ᱯᱟᱨᱚᱢ ᱟᱞᱮ? ᱟᱪᱪᱷᱟ, ᱪᱮᱫ ᱥᱚᱨᱠᱟᱨ ᱴᱷᱮᱱ ᱪᱮᱫ ᱯᱮ ᱢᱟᱝ ᱯᱮ ᱫᱚᱦᱚᱭᱮᱫᱟ? ᱥᱚᱨᱠᱟᱨ ᱴᱷᱮᱱ ᱫᱚ ᱪᱮᱫ ᱞᱮ ᱢᱟᱝ ᱠᱟᱫᱟ ᱢᱮᱱᱛᱮ, ᱵᱚᱞᱮ ᱟᱞᱮᱭᱟᱜ ᱫᱚ ᱱᱚᱰᱮ ᱱᱚᱣᱟ ᱡᱟᱭᱜᱟ ᱨᱮ ᱯᱩᱞ ᱵᱮᱱᱟᱣ ᱞᱮᱱᱠᱷᱟᱱ ᱟᱞᱮᱭᱟᱜ ᱢᱤᱫᱴᱟᱝ ᱟᱹᱰᱤ ᱢᱟᱨᱟᱝ ᱥᱩᱵᱤᱫᱷᱟ ᱦᱩᱭᱩᱜᱼᱟ᱾ ᱟᱫᱚ ᱥᱩᱵᱤᱫᱷᱟ ᱵᱟᱹᱱᱩᱜ ᱠᱟᱨᱚᱱ ᱛᱮ ᱱᱤᱛᱚᱜ ᱱᱚᱝᱠᱟᱱᱟᱜ ᱥᱛᱷᱤᱛᱤ ᱦᱩᱭ ᱟᱠᱟᱱ ᱛᱟᱞᱮᱭᱟ ᱢᱚᱡᱽᱵᱩᱨ ᱨᱮ᱾ ᱟᱯᱮ ᱛᱮᱜᱮ ᱡᱩᱛ ᱦᱩᱭᱩᱜ ᱟᱞᱮ ᱛᱮ ᱱᱚᱜᱼᱚᱭ ᱜᱟᱰᱟ ᱟᱲᱮ ᱠᱚᱨᱮᱱᱟᱜ ᱱᱚᱜᱼᱚᱭ ᱠᱷᱤᱡᱩᱨ ᱞᱮ ᱢᱟᱢᱟᱜ ᱠᱟᱱᱟ᱾ ᱢᱟᱜ ᱠᱟᱛᱮ ᱱᱚᱜᱼᱚᱭ ᱩᱯᱟᱹᱥᱟ ᱛᱤᱨᱟᱹᱥᱟ ᱟᱞᱮ ᱫᱚ ᱱᱚᱜᱼᱚᱭ ᱜᱟᱰᱟ ᱫᱟᱜ ᱨᱮ ᱱᱚᱜᱼᱚᱭ ᱠᱚᱭᱞᱟ ᱦᱮᱸᱫᱮ ᱫᱟᱜ ᱨᱮ ᱯᱟᱭᱨᱟ ᱵᱟᱲᱟᱭ ᱯᱟᱭᱨᱟ ᱵᱟᱲᱟᱭ ᱛᱮ ᱱᱚᱜᱼᱚᱭ ᱠᱷᱤᱡᱩᱨ ᱞᱮ ᱯᱟᱭᱨᱟ ᱟᱹᱜᱩᱭᱮᱫᱟ᱾ ᱟᱪᱪᱷᱟ᱾ ᱢᱟᱜ ᱜᱤᱛᱤᱡ ᱠᱟᱛᱮ ᱱᱚᱰᱮ ᱞᱮ ᱯᱟᱹᱴᱩᱵ ᱨᱟᱠᱟᱵ ᱠᱟᱛᱮ ᱱᱚᱜᱼᱚᱭ ᱞᱮ ᱜᱟᱸᱰᱮ ᱵᱟᱲᱟᱭᱮᱫᱟ ᱡᱟᱦᱟᱸ ᱞᱮᱠᱟᱛᱮ ᱯᱟᱨᱚᱢᱚᱜ ᱞᱟᱹᱜᱤᱫ᱾ ᱟᱪᱪᱷᱟ᱾ ᱟᱫᱚ ᱟᱹᱰᱤ ᱢᱟᱨᱟᱝ ᱥᱛᱷᱤᱛᱤ ᱨᱮ ᱢᱮᱱᱟᱜ ᱞᱮᱭᱟ ᱮᱱᱛᱮ ᱱᱚᱜᱼᱚᱭ ᱡᱟᱦᱟᱸ ᱞᱮᱠᱟᱛᱮ, ᱟᱨ ᱵᱟᱠᱷᱟᱡ ᱢᱟ ᱵᱟᱞᱮ ᱟᱵᱟᱫ ᱫᱟᱲᱮᱭᱟᱜ ᱠᱟᱱᱟ ᱠᱷᱮᱛ ᱠᱷᱟᱹᱞᱤᱭᱟᱱ᱾ ᱪᱮᱫ ᱠᱚ ᱥᱚᱢᱚᱥᱥᱟ ᱠᱟᱱ ᱛᱟᱯᱮᱭᱟ ᱟᱯᱮᱭᱟᱜ? ᱥᱚᱢᱚᱥᱥᱟ ᱫᱚ ᱱᱤᱭᱟᱹ ᱜᱮ, ᱛᱮᱦᱮᱧ ᱱᱚᱣᱟ ᱜᱟᱰᱟ ᱨᱮ ᱟᱹᱰᱤ ᱫᱟᱜ ᱛᱤᱸᱜᱩ ᱠᱟᱱᱛᱮ ᱛᱟᱵᱚᱜ ᱜᱮᱞᱮ ᱟᱹᱰᱤ ᱫᱤᱠᱠᱟᱹᱛ ᱞᱮ ᱟᱹᱭᱠᱟᱹᱣᱟ᱾ ᱚᱱᱟᱛᱮ ᱟᱞᱮ ᱢᱮᱦᱱᱚᱛ ᱠᱟᱛᱮ ᱠᱷᱤᱡᱩᱨ ᱫᱟᱨᱮ ᱢᱟᱜ ᱠᱟᱛᱮ ᱞᱮ ᱯᱩᱞ ᱞᱮ ᱵᱮᱱᱟᱣ ᱡᱚᱝ ᱠᱟᱱᱟ᱾ ᱟᱪᱪᱷᱟ᱾ ᱟᱨ ᱫᱟᱜ ᱛᱤᱸᱜᱩ ᱠᱷᱟᱹᱛᱤᱨ ᱛᱮ ᱟᱞᱮ ᱱᱚᱣᱟ ᱨᱮ ᱠᱳᱱᱳ ᱦᱚᱸ ᱪᱟᱥ ᱦᱚᱸ ᱵᱟᱞᱮ ᱪᱟᱥ ᱫᱟᱲᱮᱭᱟᱜ ᱠᱟᱱᱟ᱾ ᱪᱮᱫᱟᱜ ᱡᱮ ᱛᱟᱵᱚᱜ ᱨᱮ ᱪᱤᱠᱟᱹᱛᱮ ᱟᱞᱮ ᱡᱟᱦᱟᱸ ᱠᱚᱞᱮ ᱛᱟᱵᱚᱜᱼᱟ, ᱟᱵᱚᱨᱡᱚᱱᱟ ᱢᱟ ᱟᱭᱳ ᱠᱚ ᱟᱹᱰᱤ ᱫᱤᱠᱠᱟᱹᱛ᱾ ᱚᱱᱟᱛᱮ ᱟᱞᱮ ᱟᱥ ᱫᱚ ᱱᱤᱭᱟᱹ ᱜᱮ ᱵᱚᱞᱮ ᱱᱚᱰᱮ ᱢᱤᱫᱴᱟᱝ ᱯᱩᱞ ᱟᱹᱰᱤ ᱫᱚᱨᱠᱟᱨ ᱜᱮᱭᱟ᱾ ᱟᱪᱪᱷᱟ, ᱟᱯᱮ ᱨᱮᱱ ᱵᱤᱫᱷᱟᱭᱚᱠ ᱫᱚ ᱚᱠᱚᱭ ᱠᱟᱱᱟᱭ? ᱟᱞᱮ ᱨᱮᱱ ᱵᱤᱫᱷᱟᱭᱚᱠ ᱫᱚ ᱞᱚᱵᱤᱱ ᱦᱮᱢᱵᱨᱚᱢ᱾ ᱟᱪᱪᱷᱟ, ᱟᱨ ᱥᱟᱝᱥᱚᱫ? ᱥᱟᱝᱥᱚᱫ ᱫᱚ ᱵᱟᱢ ᱫᱤᱥᱟᱹᱭᱮᱫ ᱛᱟᱭᱟ ᱵᱤᱡᱚᱭ ᱧᱩᱛᱩᱢ? ᱦᱟᱸᱥᱫᱟ᱾ ᱚ, ᱵᱤᱡᱚᱭ ᱦᱟᱸᱥᱫᱟ ᱠᱟᱱᱟᱭ᱾ ᱦᱮᱸ᱾ ᱛᱚ ᱩᱱᱠᱩ ᱴᱷᱮᱱ ᱪᱮᱫ ᱢᱮᱱ ᱡᱚᱝ ᱠᱟᱱ ᱛᱟᱯᱮᱭᱟ? ᱢᱮᱱ ᱡᱚᱝ ᱟᱞᱮ ᱫᱚ ᱱᱤᱭᱟᱹ ᱠᱟᱱᱟ, ᱡᱮᱢᱚᱱ ᱱᱚᱝᱠᱟ ᱱᱤᱛᱚᱜ ᱪᱮᱫ ᱫᱤᱠᱠᱟᱹᱛ ᱞᱮ ᱟᱹᱭᱠᱟᱹᱣ ᱮᱫᱟ, ᱡᱮᱢᱚᱱ ᱱᱚᱣᱟ ᱫᱤᱠᱠᱟᱹᱛ ᱡᱮᱢᱚᱱ ᱥᱚᱢᱟᱫᱷᱟᱱ ᱦᱩᱭᱩᱜ ᱛᱟᱞᱮ, ᱡᱮᱢᱚᱱ ᱟᱞᱮ ᱢᱤᱫᱴᱟᱝ ᱯᱩᱞ ᱵᱮᱱᱟᱣ ᱞᱮᱠᱷᱟᱱ ᱟᱞᱮ ᱦᱤᱡᱩᱜ ᱥᱮᱱᱚᱜ ᱵᱚᱞᱮ ᱨᱮ ᱟᱯᱮᱭᱟᱜ ᱢᱮᱱ ᱡᱚᱝ ᱠᱟᱱᱟ ᱱᱚᱣᱟ ᱜᱟᱰᱟ ᱨᱮ ᱯᱩᱞ ᱵᱮᱱᱟᱣ ᱞᱮᱱᱠᱷᱟᱱ ᱵᱚᱞᱮ ᱟᱹᱰᱤ ᱜᱮ ᱢᱚᱡᱚᱜᱚᱜᱼᱟ? ᱦᱮᱸ, ᱟᱹᱰᱤ ᱜᱮ ᱢᱚᱡᱚᱜᱚᱜᱼᱟ᱾ ᱪᱮᱫᱟᱜ ᱡᱮ ᱠᱷᱮᱛᱤ ᱫᱤᱱ ᱠᱟᱱᱟ ᱛᱚ, ᱠᱷᱮᱛᱤ ᱪᱤᱠᱟᱹ ᱛᱮᱞᱮ ᱠᱷᱮᱛᱤᱭᱟ ᱮᱱᱛᱮ? ᱟᱪᱪᱷᱟ, ᱵᱟᱞᱮ ᱛᱟᱵᱚᱜ ᱠᱷᱟᱡ ᱫᱚ᱾ ᱚᱠᱟ ᱟᱹᱛᱩ ᱨᱮᱱ ᱠᱟᱱᱟ ᱯᱮ? ᱟᱞᱮ ᱫᱚ ᱦᱟᱹᱨᱮᱠᱷᱟ᱾ ᱚᱠᱟ ᱯᱚᱧᱪᱟᱭᱮᱛ ᱯᱮ ᱯᱟᱲᱟᱜ ᱠᱟᱱᱟ? ᱵᱟᱹᱵᱩᱯᱩᱨ ᱯᱚᱧᱪᱟᱭᱮᱛ᱾ ᱟᱨ ᱯᱨᱚᱠᱷᱚᱸᱰ? ᱵᱳᱣᱟᱨᱤᱡᱳᱲ᱾ ᱱᱚᱣᱟ ᱠᱷᱤᱡᱩᱨ ᱫᱚ ᱟᱯᱮ ᱛᱮᱜᱮ ᱯᱮ ᱢᱟᱜ ᱠᱟᱛᱮ ᱯᱮ ᱤᱭᱟᱹ ᱠᱟᱫᱟ? ᱟᱞᱮ ᱛᱮᱜᱮ ᱢᱟᱜ ᱠᱟᱛᱮ ᱞᱮ, ᱱᱚᱜᱼᱚᱭ ᱞᱮ ᱛᱤᱦᱤᱧ ᱫᱤᱱ ᱢᱟᱱ ᱱᱟᱱ 7 ᱵᱟᱡᱮ ᱠᱷᱚᱱ ᱢᱮᱱᱟᱜ ᱞᱮᱭᱟ᱾ ᱦᱮᱸ᱾ ᱞᱟᱜᱮ ᱨᱮᱦᱚᱸ ᱯᱷᱤᱨ ᱵᱷᱤ ᱚᱱᱟ ᱠᱚᱞᱮ ᱢᱚᱨᱟᱢᱚᱛ ᱠᱟᱜ ᱜᱮᱭᱟ ᱵᱚᱞᱮ, ᱟᱪᱪᱷᱟ᱾ ᱡᱚ ᱜᱮ᱾ ᱯᱚᱪᱷᱤᱢ ᱵᱟᱝᱞᱟ ᱨᱮᱱ ᱦᱚᱲ ᱦᱚᱯᱚᱱ ᱫᱚ ᱦᱩᱞᱥᱟᱹᱭ ᱟᱠᱟᱫ ᱵᱷᱮᱫ ᱨᱮᱜᱮ ᱢᱮᱱᱟᱜ ᱠᱚᱣᱟ᱾ ᱟᱹᱫᱤᱵᱟᱹᱥᱤ ᱦᱚᱲ ᱦᱚᱯᱚᱱ ᱪᱮᱛᱟᱱ ᱯᱚᱱᱚᱛ ᱨᱮ ᱡᱮᱞᱮᱠᱟ ᱵᱷᱟᱵᱽᱛᱮ ᱥᱟᱥᱮᱛ, ᱱᱟᱦᱟᱪᱟᱨ, ᱮᱲᱮ ᱵᱷᱩᱲᱩᱡ ᱞᱮᱛᱟᱲ ᱟᱠᱟᱱᱟ, ᱚᱱᱟᱨᱮ ᱟᱹᱫᱤᱵᱟᱹᱥᱤ ᱦᱚᱲ ᱦᱚᱯᱚᱱ ᱠᱚ ᱢᱚᱱ ᱠᱩᱥᱤ ᱵᱟᱹᱱᱩᱜ ᱠᱚᱣᱟ᱾ ᱥᱟᱱᱛᱟᱲᱤ ᱛᱮ ᱚᱞᱚᱜ ᱯᱟᱲᱦᱟᱣ ᱨᱮ ᱱᱤᱛ ᱦᱟᱹᱵᱤᱡ ᱛᱮ ᱥᱚᱨᱠᱟᱨᱤ ᱯᱟᱦᱴᱟ ᱠᱷᱚᱱ ᱚᱱᱠᱟᱱ ᱩᱫᱽᱡᱳᱜᱽ ᱵᱟᱝ ᱧᱮᱞᱚᱜ ᱠᱟᱱᱟ᱾ ᱟᱹᱫᱤᱵᱟᱹᱥᱤ ᱦᱚᱲ ᱦᱚᱯᱚᱱ ᱠᱚ ᱵᱤᱨ ᱨᱮᱱᱟᱜ ᱟᱹᱭᱫᱟᱹᱨ ᱠᱷᱚᱱ ᱠᱚ ᱯᱩᱪᱩᱡᱚᱜ ᱠᱟᱱᱟ᱾ ᱫᱤᱱᱟᱹᱢ ᱫᱤᱱ ᱡᱮᱞᱮᱠᱟ ᱵᱷᱟᱵᱽᱛᱮ ᱚ-ᱟᱹᱫᱤᱵᱟᱹᱥᱤ ᱦᱚᱲ ᱠᱚ ᱟᱹᱫᱤᱵᱟᱹᱥᱤ ᱠᱚᱣᱟᱜ ᱡᱩᱲᱩ ᱨᱮ ᱵᱷᱟᱜᱽ ᱠᱚ ᱵᱟᱹᱭᱥᱟᱹᱣ ᱮᱫᱟ, ᱦᱟᱯᱮᱱ ᱫᱤᱱ ᱫᱚ ᱯᱟᱞᱮᱱ ᱱᱚᱣᱟᱛᱮ ᱟᱹᱫᱤᱵᱟᱹᱥᱤ ᱦᱚᱲ ᱦᱚᱯᱚᱱ ᱠᱚᱣᱟᱜ ᱡᱤᱭᱚᱱ ᱨᱮ ᱵᱟᱹᱲᱤᱡ ᱚᱨᱥᱚᱝ ᱯᱟᱲᱟᱣᱚᱜᱼᱟ᱾ ᱚᱱᱟ ᱠᱷᱟᱹᱛᱤᱨ ᱜᱮ ᱯᱚᱪᱷᱤᱢ ᱵᱟᱝᱞᱟ ᱯᱚᱱᱚᱛ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱝ ᱦᱟᱹᱴᱤᱧ ᱢᱮᱫᱽᱱᱤᱯᱩᱨ ᱡᱮᱞᱟ ᱯᱟᱦᱴᱟ ᱠᱷᱚᱱ ᱜᱚᱲᱵᱮᱛᱟ 2 ᱱᱚᱢᱵᱚᱨ ᱵᱩᱜᱽᱲᱤ ᱢᱩᱞᱩᱠᱟᱜ ᱨᱟᱡᱽᱵᱟᱸᱫᱷ ᱵᱟᱡᱟᱨ ᱠᱚᱢᱯᱞᱮᱠᱥ ᱢᱩᱞᱩᱠ ᱨᱮᱱ ᱵᱚᱰᱤ ᱠᱚ ᱟᱛᱮ ᱢᱤᱫ ᱜᱟᱞᱢᱟᱨᱟᱣ ᱟᱠᱷᱲᱟ ᱠᱚ ᱥᱟᱯᱲᱟᱣ ᱞᱮᱫᱟ᱾ ᱱᱚᱣᱟ ᱜᱟᱞᱢᱟᱨᱟᱣ ᱨᱮᱱᱟᱜ ᱢᱩᱲᱩᱫ ᱥᱟᱛᱟᱢ ᱠᱚᱫᱚ ᱛᱟᱦᱮᱸ ᱠᱟᱱ ᱛᱟᱠᱚᱣᱟ ᱯᱚᱪᱷᱤᱢ ᱵᱟᱝᱞᱟ ᱨᱮ ᱟᱹᱫᱤᱵᱟᱹᱥᱤ ᱮᱞᱟᱠᱟ ᱠᱚᱨᱮ ᱯᱚᱧᱪᱚᱢ ᱛᱚᱯᱚᱥᱤᱞ ᱞᱟᱹᱜᱩ, ᱜᱚᱴᱟ ᱫᱤᱥᱚᱢ ᱡᱟᱠᱟᱛ ᱨᱮ ᱯᱟᱥᱱᱟᱜ ᱢᱟ, ᱯᱷᱮᱠ ST certificate ᱵᱟᱹᱛᱤᱞ ᱨᱮᱭᱟᱜ ᱫᱟᱹᱵᱤ, ᱥᱟᱱᱛᱟᱲᱤ ᱥᱤᱠᱷᱱᱟᱹᱛ ᱞᱟᱹᱜᱤᱫ ᱟᱞᱟᱫᱟ ᱠᱟᱛᱮ ᱥᱤᱠᱠᱷᱟ ᱵᱳᱨᱰ ᱵᱮᱨᱮᱫ ᱥᱟᱶᱛᱮ ᱵᱤᱨ ᱵᱩᱨᱩ ᱨᱮᱭᱟᱜ ᱦᱚᱠ ᱟᱹᱭᱫᱟᱹᱨ ᱟᱭᱤᱱ 2006 ᱞᱟᱹᱜᱩ ᱨᱮᱭᱟᱜ ᱫᱟᱹᱵᱤ᱾ ᱱᱚᱣᱟ ᱜᱟᱞᱢᱟᱨᱟᱣ ᱟᱠᱷᱲᱟ ᱫᱚ ᱥᱟᱹᱠᱷᱤ ᱥᱚᱵᱷᱟᱭᱮᱱᱟ ᱢᱮᱫᱽᱱᱤᱯᱩᱨ ᱡᱮᱞᱟ ᱡᱚᱜᱽ ᱯᱟᱨᱜᱟᱱᱟ ᱢᱟᱱᱚᱛᱟᱱ ᱢᱚᱱᱳᱨᱚᱧᱡᱚᱱ ᱢᱩᱨᱢᱩᱣᱟᱜ ᱜᱚᱲᱚ ᱥᱚᱯᱚᱦᱚᱫ ᱛᱮ᱾ ᱵᱮᱥᱱᱚᱵᱤ ᱞᱮᱵᱟᱨ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱵᱮᱥᱱᱚᱵᱤ ᱞᱮᱵᱟᱨ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱢᱚᱡᱫᱩᱨ ᱮᱠᱛᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱢᱚᱡᱫᱩᱨ ᱮᱠᱛᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱡᱷᱟᱲᱠᱷᱚᱸᱰ ᱯᱚᱱᱚᱛ ᱨᱮᱱᱟᱜ ᱨᱟᱢᱜᱚᱲ ᱦᱚᱱᱚᱛ ᱪᱤᱛᱟᱹᱨᱯᱩᱨ ᱨᱮ ᱵᱚᱭᱥᱱᱚᱵᱤ ᱞᱮᱵᱟᱨᱥ ᱮᱱᱰ ᱣᱮᱞᱯᱷᱮᱭᱟᱨ ᱮᱥᱳᱥᱤᱭᱮᱥᱚᱱ ᱨᱮᱱᱟᱜ ᱯᱨᱚᱠᱷᱚᱸᱰ ᱟᱹᱢᱟᱹᱞᱤᱭᱟᱹ ᱜᱚᱨᱟᱢ ᱢᱟᱭᱮᱞ ᱜᱟᱣᱟᱱᱰ ᱛᱤᱨᱮ ᱢᱟᱹᱦᱤᱛ 22/7/2021 ᱦᱤᱞᱚᱜ ᱥᱚᱝᱜᱚᱴᱷᱚᱱ ᱨᱮᱱᱟᱜ ᱫᱩᱯᱲᱩᱵ ᱦᱩᱭ ᱮᱱᱟ᱾ ᱱᱚᱣᱟ ᱫᱩᱯᱲᱩᱵ ᱨᱮ ᱥᱚᱝᱜᱚᱴᱷᱚᱱ ᱨᱤᱱᱤᱡ ᱯᱟᱨᱥᱮᱛ ᱢᱟᱱᱚᱛᱟᱱ ᱯᱨᱮᱢᱪᱟᱸᱫᱽ ᱥᱚᱨᱮᱱ ᱫᱚ ᱥᱚᱝᱜᱚᱴᱷᱚᱱ ᱨᱤᱱ ᱡᱚᱛᱚ ᱦᱩᱫᱟᱹ ᱜᱟᱹᱞᱤᱢ ᱟᱨ ᱥᱚᱦᱮᱫᱤᱭᱟᱹ ᱠᱚ ᱨᱚᱢ, ᱥᱮᱞᱨᱤ ᱟᱨ ᱨᱤᱡᱮᱠᱴ ᱠᱚᱭᱞᱟ ᱨᱮᱱᱟᱜ ᱦᱮᱱᱰ ᱞᱳᱰᱤᱝ ᱥᱟᱶ ᱡᱚᱱᱚᱲᱟᱣ ᱟᱫᱮᱥ, ᱡᱟᱦᱟᱸ ᱫᱚ ᱫᱤᱱᱟᱹᱢ ᱠᱷᱚᱵᱚᱨ ᱠᱟᱜᱚᱡᱽ ᱯᱨᱚᱵᱷᱟᱛ ᱠᱷᱟᱵᱟᱨ ᱨᱮ ᱪᱷᱟᱯᱟ ᱥᱚᱫᱚᱨ ᱞᱮᱱ ᱛᱟᱦᱮᱸᱫ, ᱚᱱᱟ ᱠᱷᱚᱵᱚᱨ ᱡᱚᱛᱚ ᱦᱚᱲ ᱠᱚ ᱵᱟᱲᱟᱭ ᱦᱚᱪᱚ ᱠᱮᱫ ᱠᱚᱣᱟ᱾ CCL ᱨᱤᱱ ᱢᱟᱨᱟᱝ ᱦᱩᱫᱟᱹ ᱜᱟᱹᱞᱤᱢ ᱨᱟᱡᱽᱨᱟᱯᱟ ᱟᱨ ᱮᱴᱟᱜ ᱠᱚᱞᱤᱭᱟᱨᱤ ᱴᱚᱴᱷᱟ ᱨᱮ ᱠᱚᱭᱞᱟ ᱨᱮᱱᱟᱜ ᱦᱮᱱᱰ ᱞᱳᱰᱤᱝ ᱨᱮᱱᱟᱜ ᱫᱟᱹᱵᱤ ᱠᱚ ᱦᱟᱛᱟᱣ ᱠᱟᱛᱮ ᱯᱮ ᱞᱚᱰᱟᱨ ᱴᱷᱮᱱ ᱠᱷᱚᱱ ᱠᱚᱭᱞᱟ ᱰᱷᱟᱹᱞᱟᱹᱭ ᱨᱮᱠᱚ ᱢᱟᱱᱟᱭᱮᱫ ᱠᱚᱣᱟ᱾ ᱵᱟᱰᱟᱭᱚᱜ ᱠᱟᱱᱟ ᱡᱮ ᱨᱟᱡᱽᱨᱟᱯᱟ ᱠᱚᱞᱤᱭᱟᱨᱤ ᱨᱮ ᱵᱚᱭᱥᱱᱚᱵᱤ ᱞᱮᱵᱟᱨᱥ ᱮᱱᱰ ᱣᱮᱞᱯᱷᱮᱭᱟᱨ ᱮᱥᱳᱥᱤᱭᱮᱥᱚᱱ ᱦᱚᱛᱮᱛᱮ ᱯᱟᱞᱮᱫ 7 ᱪᱟᱸᱫᱚ ᱠᱷᱚᱱ ᱠᱚᱭᱞᱟ ᱨᱮᱭᱟᱜ ᱦᱮᱱᱰ ᱞᱳᱰᱤᱝ ᱨᱮᱱᱟᱜ ᱫᱟᱹᱵᱤ ᱤᱫᱤ ᱠᱟᱛᱮ ᱠᱚ ᱟᱱᱟᱰᱚᱲ ᱞᱮᱫᱼᱟ᱾ ᱠᱚᱭᱞᱟ ᱠᱟᱨ ᱨᱮᱱᱟᱜ ᱯᱚᱨᱤᱥᱛᱷᱤᱛᱤ ᱠᱚ ᱧᱮᱞ ᱠᱟᱛᱮ ᱱᱤᱛᱚᱜ ᱟᱱᱟᱰᱚᱲ ᱠᱚ ᱦᱟᱹᱯᱤᱫ ᱦᱟᱱᱛᱟᱲ ᱟᱠᱟᱫᱼᱟ᱾ ᱥᱚᱨᱠᱟᱨ ᱟᱨ ᱯᱨᱚᱥᱟᱥᱚᱱᱟᱜ ᱫᱤᱥ ᱦᱩᱫᱤᱥ ᱞᱮᱠᱟᱛᱮ ᱚᱸᱰᱮ ᱨᱤᱱ ᱵᱟᱥᱤᱱᱫᱟ ᱟᱹᱛᱩ ᱦᱚᱲ ᱠᱚ ᱦᱮᱱᱰ ᱞᱳᱰᱤᱝ ᱨᱮᱱᱟᱜ ᱠᱟᱹᱢᱤ ᱠᱚ ᱵᱟᱝ ᱧᱟᱢ ᱟᱠᱟᱫ ᱨᱮ ᱫᱚᱦᱲᱟ ᱛᱮ CCL ᱴᱚᱴᱷᱟ ᱨᱮ ᱥᱚᱝᱜᱚᱴᱷᱚᱱ ᱦᱚᱛᱮᱛᱮ ᱟᱱᱟᱰᱚᱲ ᱠᱚ ᱮᱦᱚᱵᱟ᱾ ᱚᱱᱟ ᱥᱟᱶᱛᱮ ᱥᱚᱝᱜᱚᱴᱷᱚᱱ ᱨᱤᱱ ᱦᱩᱫᱟᱹ ᱜᱟᱹᱞᱤᱢ ᱟᱨ ᱠᱟᱹᱢᱟᱹᱞᱤᱭᱟᱹ ᱠᱚ ᱪᱮᱛᱟᱱ ᱨᱮ CCL ᱦᱚᱛᱮᱛᱮ ᱠᱷᱟᱹᱞᱤ ᱢᱚᱠᱚᱫᱚᱢᱟ ᱪᱟᱞᱟᱣ ᱟᱨ ᱥᱟᱥᱮᱛ ᱮᱫ ᱠᱚ ᱨᱮᱱᱟᱜ ᱦᱚᱸ ᱥᱚᱝᱜᱚᱴᱷᱚᱱ ᱦᱚᱛᱮᱛᱮ ᱠᱟᱹᱢᱤ ᱠᱚᱨᱟᱣ ᱦᱩᱭᱩᱜᱼᱟ᱾ ᱦᱩᱞᱜᱟᱹᱨᱤᱭᱟᱹ ᱟᱹᱛᱩ ᱜᱟᱶᱞᱟ ᱪᱮᱛᱟᱱ ᱨᱮ ᱠᱷᱟᱹᱞᱤ ᱢᱚᱠᱚᱫᱚᱢᱟ ᱟᱨ ᱦᱟᱢᱞᱟᱭᱮᱫ ᱠᱚᱣᱟᱜ ᱫᱚᱨᱢᱟ ᱠᱟᱹᱢᱤᱭᱟᱹ ᱠᱚ ᱵᱟᱧᱪᱟᱣ ᱫᱚᱦᱚᱭᱮᱫ ᱠᱚ ᱦᱩᱫᱟᱹ ᱜᱟᱹᱞᱤᱢ ᱪᱮᱛᱟᱱ ᱨᱮ ᱠᱟᱹᱢᱤ ᱠᱚᱨᱟᱣ ᱞᱟᱹᱜᱤᱫ ᱚᱸᱰᱮᱱᱤᱡ ᱵᱤᱫᱷᱟᱭᱚᱠ ᱢᱟᱱᱚᱛᱟᱱᱤ ᱢᱚᱢᱚᱛᱟ ᱫᱮᱵᱤ ᱫᱚ ᱡᱟᱱᱛᱟ ᱫᱚᱨᱵᱟᱨ ᱴᱷᱮᱱ ᱠᱟᱛᱷᱟ ᱟᱸᱡᱚᱢ ᱚᱠᱛᱮ ᱥᱚᱝᱜᱚᱴᱷᱚᱱ ᱯᱟᱦᱴᱟ ᱥᱮᱫ ᱠᱷᱚᱱ ᱟᱹᱨᱡᱤ ᱠᱚ ᱮᱢᱟᱫᱮᱭᱟ᱾ ᱥᱟᱶᱛᱮ ᱩᱱᱤ ᱵᱚᱭᱥᱱᱚᱵᱤ ᱞᱮᱵᱟᱨᱥ ᱮᱱᱰ ᱣᱮᱞᱯᱷᱮᱭᱟᱨ ᱮᱥᱳᱥᱤᱭᱮᱥᱚᱱ ᱨᱤᱱᱤᱡ ᱵᱟᱨᱭᱟ ᱟᱹᱛᱩ ᱦᱚᱲ, ᱡᱟᱦᱟᱸ ᱫᱚ CCL management ᱚᱱᱦᱚᱲᱟ ᱤᱫᱤᱛᱮ ᱦᱩᱭᱩᱜ ᱠᱟᱱ ᱜᱟᱹᱥ ᱚᱰᱚᱠᱚᱜ ᱠᱟᱱ ᱛᱮᱠᱤᱱ ᱜᱚᱡ ᱮᱱᱟ᱾ ᱱᱚᱣᱟ ᱠᱷᱚᱵᱚᱨ ᱮᱢ ᱠᱟᱛᱮ ᱚᱸᱰᱮ ᱨᱤᱱ ᱜᱟᱹᱞᱤᱢ ᱴᱷᱮᱱ ᱠᱟᱹᱢᱤ ᱠᱚᱨᱟᱣ ᱨᱮᱱᱟᱜ ᱫᱟᱹᱵᱤ ᱠᱚ ᱫᱚᱦᱚ ᱠᱮᱫᱟ ᱟᱨ ᱜᱚᱡ ᱦᱚᱲ ᱚᱲᱟᱜ ᱨᱤᱱ ᱴᱟᱠᱟ ᱮᱢ ᱨᱮᱱᱟᱜ ᱦᱚᱸᱠᱚ ᱱᱮᱦᱚᱨ ᱠᱮᱫᱼᱟ᱾ ᱢᱟᱱᱚᱛᱟᱱᱤ ᱵᱤᱫᱷᱟᱭᱚᱠ ᱦᱚᱸ ᱜᱚᱲᱚ ᱥᱚᱯᱚᱦᱚᱫ ᱟᱨ ᱪᱟᱹᱠᱨᱤ ᱮᱢ ᱨᱮᱱᱟᱜ ᱵᱷᱚᱨᱥᱟ ᱮᱢᱟᱫ ᱠᱚᱣᱟ᱾ ᱥᱚᱝᱜᱚᱴᱷᱚᱱ ᱨᱮᱱᱟᱜ ᱫᱟᱲᱮ ᱤᱫᱤᱛᱮ ᱟᱹᱛᱩ ᱜᱟᱶᱞᱟ ᱦᱚᱛᱮᱛᱮ ᱠᱟᱹᱢᱤ ᱦᱩᱭ ᱥᱟᱹᱛ ᱮᱱᱟ, ᱡᱟᱦᱟᱸ ᱨᱮ ᱟᱹᱛᱩ ᱫᱷᱚᱵᱤᱭᱟ ᱥᱤᱢᱨᱟᱹ ᱵᱮᱲᱟ ᱨᱤᱱ ᱟᱭᱢᱟ ᱵᱟᱝ ᱪᱟᱹᱠᱨᱤ ᱠᱟᱱ ᱡᱩᱣᱟᱹᱱ ᱠᱚ ᱥᱚᱝᱜᱚᱴᱷᱚᱱ ᱨᱮ ᱥᱚᱦᱮᱫᱤᱭᱟᱹ ᱞᱮᱠᱟᱛᱮ ᱠᱚ ᱥᱮᱞᱮᱫ ᱮᱱᱟ ᱟᱨ ᱛᱮᱦᱮᱧᱟᱜ ᱫᱩᱯᱲᱩᱵ ᱨᱮᱱᱟᱜ ᱠᱟᱹᱢᱤ ᱦᱚᱨᱟ ᱫᱚ ᱟᱢᱟᱱ ᱠᱩᱢᱟᱨ ᱢᱟᱦᱟᱛᱚ ᱦᱚᱛᱮᱛᱮ ᱦᱩᱭ ᱥᱟᱹᱛ ᱮᱱᱟ᱾ ᱥᱚᱵᱷᱟ ᱢᱩᱪᱟᱹᱫ ᱨᱮᱱᱟᱜ ᱠᱟᱛᱷᱟ ᱜᱚᱴᱟ ᱟᱨ ᱥᱟᱨᱦᱟᱣ ᱪᱟᱞ ᱫᱚ ᱥᱟᱵᱟᱨ ᱫᱮᱵᱤ ᱦᱚᱛᱮᱛᱮ ᱦᱩᱭ ᱮᱱᱟ᱾ ᱛᱮᱦᱮᱧᱟᱜ ᱫᱩᱯᱲᱩᱵ ᱨᱮ ᱯᱟᱨᱥᱮᱛ ᱯᱨᱮᱢᱪᱟᱸᱫᱽ ᱥᱚᱨᱮᱱ, ᱥᱩᱛᱨᱮᱛ ᱨᱟᱡᱩ ᱢᱩᱱᱰᱟ, ᱚᱨᱡᱩᱱ ᱢᱟᱦᱟᱛᱚ, ᱢᱚᱦᱟᱞᱟᱞ ᱵᱟᱥᱠᱮ, ᱢᱚᱱᱤᱥ ᱠᱩᱢᱟᱨ ᱢᱟᱨᱟᱱᱰᱤ, ᱨᱟᱛᱷᱚ ᱢᱟᱹᱡᱷᱤ, ᱥᱩᱱᱤᱛᱟ ᱫᱮᱵᱤ, ᱱᱤᱥᱤᱞᱟ ᱫᱮᱵᱤ, ᱵᱤᱢᱞᱟ ᱫᱮᱵᱤ, ᱢᱚᱱᱤᱥᱟ ᱫᱮᱵᱤ, ᱵᱤᱱᱟ ᱫᱮᱵᱤ, ᱯᱚᱧᱪᱚᱢᱤ ᱫᱮᱵᱤ, ᱫᱩᱞᱮᱨ ᱫᱮᱵᱤ, ᱢᱚᱧᱡᱩ ᱫᱮᱵᱤ, ᱥᱚᱱᱤ ᱠᱩᱢᱟᱨᱤ, ᱨᱤᱱᱟ ᱫᱮᱵᱤ, ᱪᱤᱱᱟ ᱫᱮᱵᱤ, ᱩᱥᱟ ᱫᱮᱵᱤ, ᱞᱚᱠᱥᱢᱤ ᱫᱮᱵᱤ, ᱥᱟᱨᱤᱛᱟ ᱫᱮᱵᱤ, ᱢᱟᱞᱛᱤ ᱫᱮᱵᱤ ᱟᱨᱦᱚᱸ ᱟᱭᱢᱟ ᱥᱚᱦᱮᱫᱤᱭᱟᱹ ᱥᱮᱞᱮᱫ ᱠᱚ ᱛᱟᱦᱮᱸ ᱠᱟᱱ ᱛᱟᱦᱮᱸᱫ᱾ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚ ᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾